ᱱᱤᱭᱟᱹ ᱚᱠᱛᱮ ᱨᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟᱣᱟᱜ ᱥᱟᱨᱦᱟᱣ ᱦᱩᱭᱩᱜ ᱛᱟᱭ ᱟᱨ ᱩᱱᱤᱭᱟᱜ ᱜᱮ ᱢᱚᱦᱤᱢᱟ ᱦᱩᱭᱩᱜ ᱛᱟᱭ, ᱩᱱᱤᱭᱟᱜ ᱜᱮ ᱜᱩᱱ ᱢᱟᱱᱟᱣ ᱰᱚᱵᱚᱜ ᱡᱚᱦᱟᱨ ᱦᱩᱭᱩᱜ ᱛᱟᱭ ᱡᱟᱣᱜᱮ ᱫᱤᱱᱟᱹᱢ ᱫᱤᱱ᱾ ᱮᱛᱮᱫ ᱩᱱᱤ ᱫᱚ ᱟᱵᱚᱭ ᱨᱩᱠᱷᱤᱭᱟᱹ ᱟᱨ ᱡᱚᱜᱟᱲ ᱟᱨᱮ ᱡᱚᱛᱚᱱᱮᱫ ᱵᱚᱱᱟ, ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱭ ᱜᱚᱲᱚ ᱵᱚᱱ ᱠᱟᱱᱟ, ᱟᱵᱚᱭ ᱟᱹᱭᱩᱨᱮᱫ ᱵᱚᱱ ᱠᱟᱱᱟ᱾ ᱮᱛᱮ ᱤᱥᱥᱚᱨᱮ ᱢᱮᱱᱫᱟ, "ᱢᱤᱫ ᱢᱮᱫ ᱨᱤᱯᱤᱫ ᱵᱟᱹᱧ ᱵᱟᱹᱜᱤᱣ ᱯᱮᱭᱟ᱾" ᱚᱱᱠᱟᱱᱟᱜ ᱤᱥᱥᱚᱨᱟᱜ ᱢᱚᱱᱮ ᱡᱚᱝ ᱫᱚ ᱠᱟᱱᱟ, ᱢᱤᱫ ᱢᱮᱫ ᱨᱤᱯᱤᱫ ᱟᱢ ᱵᱟᱭ ᱵᱟᱹᱜᱤᱣᱟᱢᱟ᱾ ᱚᱱᱟ ᱤᱭᱟᱹᱛᱮ ᱚᱱᱟ ᱵᱟᱠᱚ ᱟᱴᱠᱟᱨ ᱫᱟᱲᱮᱭᱟᱜ ᱠᱟᱱᱟ᱾ ᱛᱮᱦᱮᱧ ᱟᱹᱰᱤ ᱟᱭᱢᱟ ᱩᱛᱟᱹᱨ ᱢᱟᱹᱥᱤ ᱨᱮᱱ ᱵᱚᱭᱦᱟ ᱢᱤᱥᱨᱟ ᱠᱚ ᱱᱚᱣᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮᱛᱮ ᱫᱮᱞᱟ ᱤᱥᱥᱚᱨᱟᱜ ᱠᱟᱛᱷᱟ ᱠᱷᱚᱡ ᱵᱚᱱ ᱪᱮᱫᱟ᱾ ᱛᱮᱦᱮᱧ ᱚᱱᱟ ᱠᱟᱛᱷᱟ ᱠᱷᱚᱡ ᱟᱵᱚ ᱪᱮᱫ ᱪᱮᱪᱮᱫᱟᱜ ᱵᱚᱱ ᱧᱟᱢ ᱮᱫᱟ ᱟᱨ ᱪᱮᱫ ᱚᱱᱟ ᱠᱷᱚᱡ ᱵᱚᱱ ᱪᱮᱫ ᱫᱟᱲᱮᱭᱟᱜ ᱠᱟᱱᱟ ᱟᱨ ᱪᱮᱫ ᱞᱮᱠᱟ ᱚᱱᱟ ᱦᱚᱛᱮᱛᱮ ᱥᱮ ᱚᱱᱟ ᱠᱟᱛᱷᱟ ᱦᱚᱛᱮᱛᱮ ᱟᱵᱚ ᱠᱚᱭᱡᱚᱝ ᱡᱤᱭᱚᱱ ᱨᱮ ᱥᱮ ᱱᱚᱣᱟ ᱢᱟᱹᱥᱤ ᱡᱤᱭᱚᱱ ᱨᱮ ᱢᱤᱫᱴᱮᱡ ᱡᱟᱢᱟᱲᱚᱜ ᱨᱮᱭᱟᱜ ᱩᱥᱠᱩᱨᱟᱜ ᱛᱮᱫ ᱵᱚᱱ ᱪᱮᱫ ᱮᱫᱟ ᱥᱮ ᱚᱱᱟ ᱠᱷᱚᱡ ᱪᱮᱫ ᱵᱷᱚᱨ ᱟᱨ ᱥᱟᱹᱦᱟᱹᱭ ᱵᱚᱱ ᱧᱟᱢ ᱮᱫᱟ, ᱚᱱᱟ ᱵᱟᱵᱚᱛ ᱨᱮ ᱛᱮᱦᱮᱧ ᱵᱚᱱ ᱵᱟᱰᱟᱭᱟ᱾ ᱟᱫᱚ ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱟᱨ ᱵᱟᱝᱠᱷᱟᱡ ᱛᱷᱚᱲᱟ ᱛᱷᱚᱲᱟᱢ ᱧᱮᱞ ᱠᱷᱟᱡ ᱫᱚ ᱵᱟᱢ ᱵᱟᱰᱟᱭ ᱫᱟᱲᱮᱭᱟᱜᱼᱟ᱾ ᱟᱫᱚ ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱧᱮᱞ ᱞᱟᱦᱟᱨᱮ ᱢᱤᱫᱴᱮᱡ ᱞᱟᱹᱭ ᱨᱮᱭᱟᱜ ᱠᱟᱛᱷᱟ ᱫᱚ ᱱᱚᱣᱟ ᱜᱮ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱ ᱛᱮᱠᱚ ᱟᱸᱜᱚᱪ ᱠᱟᱫᱮᱭᱟ ᱥᱮᱠᱚ ᱟᱛᱟᱝ ᱠᱟᱫᱮᱭᱟ, ᱥᱮ ᱥᱚᱱᱚᱛ ᱥᱚᱥᱛᱚ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱠᱚᱣᱟᱜ ᱢᱚᱱ ᱚᱱᱛᱚᱨ ᱨᱮ ᱫᱚᱦᱚ ᱠᱟᱛᱮ ᱱᱚᱣᱟ ᱫᱷᱟᱹᱨᱛᱤ ᱠᱚ ᱛᱟᱲᱟᱢ ᱫᱟ᱾ ᱮᱠᱮᱱ ᱩᱱᱠᱩ ᱞᱟᱹᱜᱤᱫ ᱠᱟᱱᱟ᱾ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱟᱢ ᱴᱷᱮᱡ ᱱᱮᱦᱚᱨ ᱢᱮᱱᱟᱜᱼᱟ, ᱫᱟᱭᱟ ᱠᱟᱛᱮ ᱱᱚᱣᱟ ᱵᱷᱤᱰᱤᱭᱳ ᱟᱞᱚᱢ ᱧᱮᱞᱟ᱾ ᱮᱛᱮᱫ ᱚᱱᱟ ᱧᱮᱞ ᱞᱮᱠᱷᱟᱡ ᱟᱹᱰᱤ ᱛᱮᱫ ᱛᱟᱠᱞᱤᱯ ᱮᱢ ᱟᱹᱭᱠᱟᱹᱣᱟ, ᱢᱚᱱ ᱨᱮ ᱫᱩᱠ ᱮᱢ ᱟᱹᱭᱠᱟᱹᱣᱟ, ᱵᱷᱟᱵᱽᱱᱟᱢ ᱟᱹᱭᱠᱟᱹᱣᱟ᱾ ᱚᱱᱟ ᱤᱭᱟᱹᱛᱮ ᱱᱮᱦᱚᱨ ᱢᱮᱱᱟᱜᱼᱟ, ᱫᱟᱭᱟ ᱠᱟᱛᱮ ᱚᱱᱠᱟᱱᱟᱜ ᱦᱚᱨ ᱨᱮ ᱵᱟᱹᱱᱩᱢ ᱠᱷᱟᱡ ᱟᱞᱚᱢ ᱧᱮᱞᱟ, ᱟᱢ ᱞᱟᱹᱜᱤᱫ ᱫᱚ ᱵᱟᱝ ᱠᱟᱱᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱫᱚ ᱤᱥᱥᱚᱨᱟᱜ ᱫᱩᱞᱟᱹᱲ ᱪᱮᱫ ᱞᱮᱠᱟᱱᱟᱜ ᱠᱟᱱᱟ, ᱟᱭᱟᱜ ᱥᱚᱱᱚᱛ ᱥᱚᱥᱛᱚ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱦᱚᱛᱮᱛᱮ ᱛᱤᱦᱤᱧ ᱟᱹᱰᱤ ᱟᱡ ᱮ ᱪᱮᱛᱟᱣᱮᱫ ᱵᱚᱱ ᱠᱟᱱᱟ, ᱟᱡ ᱮ ᱥᱚᱱᱛᱚᱨᱮᱫ ᱵᱚᱱ ᱠᱟᱱᱟ᱾ ᱪᱮᱫ ᱞᱮᱠᱟ ᱢᱤᱫᱴᱮᱡ ᱜᱚᱜᱚ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱡ ᱨᱮᱱ ᱜᱤᱫᱽᱨᱟᱹ ᱡᱩᱫᱤ ᱵᱟᱹᱲᱤᱡ ᱥᱮᱫ ᱮ ᱪᱟᱞᱟᱜ ᱠᱟᱱ ᱠᱷᱟᱡ, ᱚᱸᱰᱮᱭ ᱢᱮᱛᱟᱣᱟᱭᱟ, "ᱮ ᱵᱮᱴᱟ, ᱱᱚᱣᱟ ᱫᱚ ᱟᱞᱚᱢ ᱠᱟᱹᱢᱤᱭᱟ, ᱮ ᱵᱮᱴᱟ, ᱚᱱᱛᱮ ᱫᱚ ᱟᱞᱚᱢ ᱪᱟᱞᱟᱜᱼᱟ, ᱮ ᱵᱮᱴᱟ, ᱚᱱᱟ ᱫᱚ ᱵᱟᱠᱚ ᱡᱚᱢᱟ, ᱮ ᱢᱟᱹᱭ, ᱚᱱᱟ ᱫᱚ ᱵᱟᱠᱚ ᱡᱚᱢᱟ, ᱚᱱᱟ ᱫᱚ ᱚᱱᱠᱟᱱᱟᱜ ᱵᱟᱠᱚ ᱠᱟᱹᱢᱤᱭᱟ᱾" ᱛᱤᱦᱤᱧ ᱚᱱᱠᱟ ᱜᱮ ᱥᱚᱱᱚᱛ ᱥᱚᱥᱛᱚᱨ ᱯᱩᱛᱷᱤ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱢᱤᱫᱴᱮᱡ ᱢᱟᱹᱥᱤ ᱵᱚᱭᱦᱟ ᱢᱤᱥᱨᱟ ᱵᱟᱹᱲᱤᱡ ᱥᱮᱫ ᱮ ᱪᱟᱞᱟᱜ ᱠᱟᱱ ᱠᱷᱟᱡ, ᱚᱱᱟ ᱦᱚᱛᱮ ᱛᱮᱭ ᱥᱚᱱᱛᱚᱨᱮᱫ ᱵᱚᱱ ᱠᱟᱱᱟ᱾ ᱟᱫᱚ ᱱᱤᱭᱟᱹ ᱚᱠᱛᱮ ᱨᱮ ᱟᱢ ᱴᱷᱮᱡ ᱡᱩᱫᱤ ᱥᱚᱱᱚᱛ ᱥᱚᱥᱛᱨᱚ ᱯᱩᱛᱷᱤ, ᱡᱩᱫᱤ ᱟᱢ ᱴᱷᱮᱡ ᱵᱟᱭᱵᱮᱞ ᱢᱮᱱᱟᱜ ᱠᱷᱟᱡ ᱥᱮ ᱠᱟᱜᱚᱡᱽ ᱠᱚᱞᱚᱢ ᱢᱮᱱᱟᱜ ᱠᱷᱟᱡ, ᱟᱢ ᱥᱩᱨ ᱠᱟᱜ ᱢᱮ᱾ ᱟᱨ ᱵᱟᱹᱱᱩᱜ ᱠᱷᱟᱡ, ᱫᱟᱭᱟ ᱠᱟᱛᱮ ᱱᱚᱣᱟ ᱢᱩᱪᱟᱹᱫ ᱦᱟᱹᱵᱤᱡ ᱟᱸᱡᱚᱢ ᱠᱟᱢ ᱟᱨ ᱧᱮᱞ ᱯᱩᱨᱟᱹᱣ ᱠᱟᱢ᱾ ᱟᱹᱰᱤ ᱢᱟᱨᱟᱝ ᱵᱷᱤᱰᱤᱭᱳ ᱫᱚ ᱵᱟᱝ ᱠᱟᱱᱟ᱾ ᱟᱫᱚ ᱠᱟᱹᱢᱤ ᱫᱚ ᱵᱟᱝ ᱪᱟᱵᱟᱜᱼᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱱᱚᱣᱟ ᱦᱚᱛᱮ ᱛᱮ ᱛᱤᱦᱤᱧ ᱤᱥᱥᱚᱨ ᱟᱢᱟᱜ ᱡᱤᱭᱚᱱ ᱨᱮ ᱯᱚᱱᱛᱷᱟ ᱠᱟᱱ ᱛᱟᱭᱟ᱾ ᱱᱚᱣᱟ ᱦᱚᱛᱮ ᱛᱮ ᱟᱢ ᱛᱩᱞᱩᱡ ᱮ ᱜᱟᱞᱢᱟᱨᱟᱜ ᱠᱟᱱᱟ᱾ ᱮᱱᱛᱮᱫ, ᱟᱹᱰᱤ ᱟᱭᱢᱟ ᱵᱚᱪᱷᱚᱨ ᱠᱷᱚᱡ ᱦᱟᱱᱛᱮ ᱱᱟᱛᱮ ᱟᱢᱮᱢ ᱵᱷᱟᱴᱠᱟᱣ ᱵᱟᱲᱟᱭᱮᱱᱟ, ᱦᱟᱱᱛᱮ ᱱᱟᱛᱮᱢ ᱧᱤᱨ ᱵᱟᱲᱟᱭ ᱠᱟᱱᱟ, ᱟᱨ ᱢᱤᱫᱴᱮᱱ ᱨᱟᱹᱥᱠᱟᱹ, ᱢᱤᱫᱴᱮᱱ ᱥᱩᱞᱩᱠ ᱟᱨ ᱥᱟᱱᱛᱤ ᱟᱢ ᱧᱟᱢ ᱥᱟᱱᱟᱭᱮᱫ ᱢᱮ ᱠᱟᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱚᱱᱟ ᱤᱭᱟᱹᱛᱮ ᱤᱥᱥᱚᱨ ᱱᱚᱝᱠᱟ ᱞᱮᱠᱟ ᱫᱷᱟᱨᱟᱛᱮ ᱟᱢᱮ ᱪᱮᱛᱟᱣᱮᱫ ᱢᱮ ᱠᱟᱱᱟ, ᱟᱢᱮ ᱪᱮᱛᱟᱣᱮᱫ ᱢᱮ ᱠᱟᱱᱟ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱠᱚ ᱵᱟᱵᱚᱛ ᱨᱮᱜᱮ ᱵᱚᱱ ᱜᱟᱯᱟᱞ ᱢᱟᱨᱟᱜᱼᱟ᱾ ᱧᱟᱢ ᱟᱵᱚᱱ ᱡᱮᱦᱮᱡᱠᱮᱞ ᱱᱟᱵᱤ ᱯᱩᱛᱷᱤ 36 ᱦᱟᱹᱴᱤᱧ ᱟᱨ ᱯᱟᱲᱦᱟᱣ ᱛᱮᱫ ᱫᱚ 26 ᱠᱟᱹᱞᱤ᱾ ᱚᱸᱰᱮ ᱚᱞ ᱟᱠᱟᱱᱟ, "ᱢᱤᱫᱴᱮᱡ ᱱᱟᱣᱟ ᱢᱚᱱᱤᱧ ᱮᱢᱟ ᱯᱮᱭᱟ ᱟᱨ ᱢᱤᱫᱴᱮᱱ ᱱᱟᱣᱟ ᱡᱤᱣᱤᱧ ᱮᱢᱟ ᱯᱮᱭᱟ ᱟᱯᱮᱭᱟᱜ ᱚᱱᱛᱚᱨ ᱨᱮ, ᱟᱨ ᱟᱯᱮᱭᱟᱜ ᱦᱚᱲᱢᱚ ᱠᱷᱚᱱ ᱫᱷᱤᱨᱤ ᱢᱚᱱ ᱫᱚᱧ ᱚᱪᱚᱜᱟ ᱟᱨ ᱵᱟᱛᱟᱣ ᱢᱚᱱᱤᱧ ᱮᱢᱟ ᱯᱮᱭᱟ᱾" ᱱᱚᱣᱟ ᱠᱟᱛᱷᱟ ᱤᱥᱥᱚᱨᱮ ᱢᱮᱱᱫᱟ᱾ ᱥᱚᱥᱛᱚᱨ ᱦᱚᱛᱮᱛᱮ ᱤᱥᱥᱚᱨ ᱛᱮᱦᱮᱧ ᱟᱭᱟᱜ ᱦᱚᱨ ᱛᱮᱠᱚ ᱛᱟᱲᱟᱢᱮᱫ ᱠᱟᱱ ᱥᱮ ᱟᱡ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱢᱟᱹᱥᱤ ᱵᱚᱭᱦᱟ ᱢᱤᱥᱨᱟ ᱠᱚ ᱞᱟᱹᱜᱤᱫ ᱱᱚᱣᱟ ᱠᱟᱛᱷᱟ ᱞᱟᱹᱭᱟᱹᱜᱚᱜ ᱠᱟᱱᱟ᱾ ᱢᱮᱱᱫᱟᱭ, ᱟᱯᱮ ᱵᱷᱤᱛᱨᱤ ᱠᱷᱚᱱ ᱢᱤᱫᱴᱮᱡ ᱱᱟᱣᱟ ᱢᱚᱱᱤᱧ ᱮᱢᱟ ᱯᱮᱭᱟ᱾ ᱢᱮᱱᱫᱟᱭ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫᱴᱮᱡ ᱱᱟᱣᱟ ᱢᱚᱱᱤᱧ ᱮᱢᱟ ᱯᱮᱭᱟ, ᱢᱤᱫᱴᱮᱡ ᱱᱟᱣᱟ ᱡᱤᱣᱤᱧ ᱮᱢᱟ ᱯᱮᱭᱟ᱾ ᱟᱯᱮᱭᱟᱜ ᱚᱱᱛᱚᱨ ᱨᱮ ᱟᱨ ᱟᱯᱮᱭᱟᱜ ᱦᱚᱲᱢᱚ ᱠᱷᱚᱱ ᱫᱷᱤᱨᱤ ᱢᱚᱱ ᱫᱚᱧ ᱚᱪᱚᱜᱟ ᱟᱨ ᱵᱟᱛᱟᱣ ᱢᱚᱱᱤᱧ ᱮᱢᱟ ᱯᱮᱭᱟ᱾ ᱢᱮᱱᱫᱟᱭ, ᱟᱯᱮ ᱵᱷᱤᱛᱨᱤ ᱠᱷᱚᱱ ᱚᱠᱟ ᱫᱷᱤᱨᱤ ᱢᱚᱱ ᱢᱮᱱᱟᱜ, ᱢᱮᱛᱟᱜ ᱢᱮ, ᱫᱷᱤᱨᱤ ᱫᱚ ᱪᱮᱫ ᱵᱚᱞᱮ? ᱫᱷᱤᱨᱤ ᱢᱚᱱ ᱵᱷᱤᱛᱨᱤ ᱨᱮ ᱫᱷᱤᱨᱤ ᱛᱟᱦᱮᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱢᱚᱱ ᱵᱷᱤᱛᱨᱤ ᱨᱮ ᱫᱷᱤᱨᱤ ᱛᱟᱦᱮᱱᱟ, ᱚᱱᱠᱟᱱᱟᱜ ᱫᱚ ᱵᱟᱝ ᱠᱟᱱᱟ, ᱵᱚᱞᱮ ᱠᱮᱴᱮᱡ ᱢᱚᱱ᱾ ᱟᱭᱢᱟ ᱢᱚᱱᱮᱭᱟᱱ ᱦᱚᱲ ᱠᱚᱵᱚᱱ ᱧᱮᱞ ᱠᱟᱜ ᱠᱚᱣᱟ, ᱟᱹᱰᱤ ᱛᱮᱫ ᱟᱹᱰᱤ ᱦᱩᱫᱤᱥ ᱨᱮ ᱥᱮ ᱩᱱᱤ ᱜᱟᱞᱢᱟᱨᱟᱣ ᱨᱮ ᱵᱟᱢ ᱞᱟᱹᱵᱤᱫ ᱫᱟᱲᱮᱣᱟᱭᱟ, ᱟᱹᱰᱤ ᱫᱷᱤᱨᱤ ᱢᱚᱱ, ᱥᱮ ᱵᱟᱭ ᱟᱸᱜᱚᱪᱟ ᱩᱱᱤ ᱫᱚ ᱩᱥᱟᱹᱨᱟ, ᱟᱹᱰᱤ ᱠᱮᱴᱮᱡ ᱢᱚᱱ᱾ ᱢᱮᱱᱫᱟ, ᱢᱤᱫᱴᱮᱡ ᱱᱟᱣᱟ ᱢᱚᱱᱤᱧ ᱮᱢᱟ ᱯᱮᱭᱟ᱾ ᱟᱯᱮ ᱚᱠᱚᱭ? ᱛᱤᱦᱤᱧ ᱢᱟᱹᱥᱤᱣᱟᱜ ᱦᱚᱨ ᱛᱮ ᱛᱤᱱᱟᱹᱜ ᱠᱚ ᱪᱟᱞᱟᱜ ᱠᱟᱱ ᱩᱱᱠᱩ, ᱟᱯᱮ ᱢᱤᱫᱴᱮᱡ ᱱᱟᱣᱟ ᱢᱚᱱᱤᱧ ᱮᱢᱟ ᱯᱮᱭᱟ᱾ ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱚᱭ ᱢᱟᱱᱣᱟ ᱫᱚ ᱥᱩᱞᱩᱠ ᱧᱟᱢ ᱥᱟᱱᱟᱭᱮᱫᱮ ᱠᱟᱱᱟ, ᱥᱟᱱᱛᱤ ᱧᱟᱢ ᱥᱟᱱᱟᱭᱮᱫᱮ ᱠᱟᱱᱟ, ᱡᱤᱛᱟᱹᱣ ᱧᱟᱢ ᱥᱟᱱᱟᱭᱮᱫᱮ ᱠᱟᱱᱟ, ᱢᱤᱫᱴᱮᱡ ᱡᱤᱭᱚᱱ ᱧᱟᱢ ᱥᱟᱱᱟᱭᱮᱫᱮ ᱠᱟᱱᱟ, ᱢᱤᱫᱴᱮᱡ ᱥᱩᱞᱩᱠ ᱛᱮ ᱛᱟᱦᱮᱸ ᱥᱟᱱᱟᱭᱮᱫᱮ ᱠᱟᱱᱟ, ᱢᱤᱫᱴᱮᱡ ᱱᱟᱣᱟ ᱢᱚᱱᱤᱧ ᱮᱢᱟᱣᱟᱯᱮᱭᱟ᱾ ᱟᱫᱚ ᱱᱚᱰᱮ ᱢᱤᱫᱴᱮᱡ ᱦᱩᱫᱤᱥ ᱦᱤᱡᱩᱜ ᱠᱟᱱᱟ, ᱪᱮᱫ ᱞᱮᱠᱟᱛᱮ ᱢᱤᱫᱴᱮᱡ ᱱᱟᱣᱟ ᱢᱚᱱ ᱫᱚᱧ ᱧᱟᱢᱟ? ᱱᱚᱜᱼᱚᱭ ᱪᱚ ᱢᱚᱱᱮ ᱢᱟ ᱢᱮᱱᱟᱜ ᱛᱤᱧ ᱜᱮ᱾ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱡᱩᱫᱤ ᱵᱚᱱ ᱧᱮᱞ ᱞᱮᱠᱚ ᱠᱷᱟᱡ, ᱟᱹᱰᱤ ᱰᱷᱮᱨ ᱢᱟᱱᱣᱟ ᱢᱮᱱᱟᱜ ᱠᱚᱣᱟ ᱟᱨ ᱡᱚᱛᱚ ᱜᱮ ᱡᱩᱫᱟᱹ ᱡᱩᱫᱟᱹ ᱢᱚᱱ ᱢᱮᱱᱟᱜ ᱛᱟᱠᱚᱣᱟ᱾ ᱚᱠᱚᱭᱟᱜ ᱢᱚᱱ ᱦᱚᱸ ᱵᱟᱝ ᱢᱤᱫᱚᱜ ᱠᱟᱱᱟ, ᱡᱚᱛᱚ ᱡᱩᱫᱟᱹ ᱡᱩᱫᱟᱹ ᱢᱚᱱ᱾ ᱱᱚᱣᱟ ᱫᱷᱟᱹᱨᱛᱤ ᱛᱟᱲᱟᱢ, ᱟᱵᱚᱣᱟᱜ ᱫᱤᱥᱚᱢ ᱨᱮᱜᱮ ᱡᱩᱫᱤ 140 ᱠᱟᱨᱳᱲ ᱠᱷᱚᱡ ᱦᱚᱸ ᱰᱷᱮᱨ ᱡᱚᱱᱥᱚᱝᱠᱷᱭᱟ ᱢᱮᱱᱟᱜ ᱵᱚᱱᱟ, ᱟᱨ ᱡᱚᱛᱚ ᱠᱚᱣᱟᱜ ᱢᱚᱱᱮᱢ ᱧᱮᱞ ᱞᱮᱠᱷᱟᱱ ᱡᱩᱫᱟᱹ ᱡᱩᱫᱟᱹ ᱢᱚᱱᱟᱱ ᱦᱮᱱᱟᱜ ᱠᱚᱣᱟ, ᱢᱚᱱ ᱫᱚ ᱵᱟᱝ ᱢᱤᱫᱚᱜ ᱛᱟᱠᱚᱣᱟ᱾ ᱢᱮᱱᱫᱟᱭ, ᱢᱤᱫᱴᱮᱡ ᱱᱟᱣᱟ ᱢᱚᱱᱤᱧ ᱮᱢᱟᱣᱟᱯᱮᱭᱟ, ᱢᱤᱫᱴᱮᱡ ᱱᱟᱣᱟ ᱢᱚᱱᱤᱧ ᱮᱢᱟᱣᱟᱯᱮᱭᱟ, ᱟᱨ ᱟᱯᱮ ᱵᱷᱤᱛᱨᱤ ᱠᱷᱚᱱ ᱫᱷᱤᱨᱤ ᱨᱮᱭᱟᱜ ᱢᱚᱱ, ᱚᱱᱟ ᱠᱮᱴᱮᱡ ᱢᱚᱱ ᱫᱚᱧ ᱚᱪᱚᱜᱟ᱾ ᱟᱫᱚ ᱱᱚᱣᱟ ᱠᱟᱛᱷᱟ ᱫᱚ ᱪᱮᱫ ᱞᱮᱠᱟ ᱛᱮᱵᱚᱱ ᱵᱟᱰᱟᱭ ᱠᱮᱭᱟ? ᱵᱟᱭᱵᱮᱞ ᱠᱷᱚᱡ ᱢᱤᱫᱴᱮᱱ ᱩᱫᱟᱦᱚᱨᱚᱱ ᱵᱚᱱ ᱧᱟᱢ ᱮᱫᱟ, ᱵᱟᱭᱵᱮᱞ ᱠᱷᱚᱡ ᱢᱤᱫᱴᱮᱱ ᱜᱷᱚᱴᱚᱱᱟ ᱵᱚᱱ ᱧᱟᱢ ᱮᱫᱟ᱾ ᱟᱨ ᱩᱱᱤ ᱫᱚ ᱤᱥᱥᱚᱨ ᱨᱮᱱ ᱜᱩᱛᱤᱭ ᱛᱟᱦᱮᱸ ᱠᱟᱱᱟ, ᱟᱨ ᱩᱱᱤ ᱫᱚ ᱟᱹᱰᱤ ᱵᱟᱹᱲᱤᱡ ᱦᱚᱲᱮ ᱛᱟᱦᱮᱸ ᱠᱟᱱᱟ᱾ ᱟᱭᱟᱜ ᱠᱮᱴᱮᱡ ᱢᱚᱱ ᱪᱮᱫ ᱞᱮᱠᱟᱛᱮᱭ ᱞᱟᱹᱵᱤᱫ ᱠᱮᱫᱟ ᱤᱥᱥᱚᱨ ᱫᱚ, ᱥᱮ ᱟᱭᱟᱜ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱠᱮᱴᱮᱡ ᱢᱚᱱ ᱛᱟᱦᱮᱸ ᱠᱟᱱ ᱛᱟᱭᱟ, ᱟᱹᱰᱤ ᱠᱮᱴᱮᱡ ᱢᱚᱱ᱾ ᱟᱨ ᱩᱱᱤ ᱫᱚ ᱪᱤᱞᱤᱭᱟᱜ ᱜᱮ ᱵᱟᱭ ᱟᱸᱡᱚᱢᱮᱫ ᱠᱟᱱ ᱛᱟᱦᱮᱸᱧᱟ᱾ ᱢᱮᱱᱠᱷᱟᱱ ᱤᱥᱥᱚᱨ ᱫᱚ ᱛᱤᱱᱨᱮ ᱱᱟᱣᱟ ᱢᱚᱱᱮ ᱮᱢᱟᱣᱟᱫᱮᱭᱟ, ᱩᱱᱤᱭᱟᱜ ᱡᱤᱭᱚᱱ ᱫᱚ ᱵᱚᱫᱚᱞ ᱮᱱᱟ᱾ ᱟᱵᱚ ᱵᱟᱭᱵᱮᱞ ᱨᱮᱭᱟᱜ ᱜᱷᱚᱴᱚᱱᱟ ᱥᱮ ᱵᱟᱭᱵᱮᱞ ᱠᱷᱚᱡ ᱵᱚᱱ ᱟᱸᱡᱚᱢ ᱠᱟᱜ ᱜᱮᱭᱟ ᱥᱮᱵᱚᱱ ᱯᱟᱲᱦᱟᱣ ᱠᱟᱜ ᱜᱮᱭᱟ, ᱯᱟᱥᱮᱡ ᱢᱤᱫᱴᱮᱡ ᱥᱟᱩᱞ ᱢᱮᱱᱛᱮ ᱤᱥᱥᱚᱨ ᱨᱮᱱ ᱜᱩᱛᱤᱭ ᱛᱟᱦᱮᱸ ᱠᱟᱱᱟ, ᱢᱤᱫᱴᱮᱱ ᱫᱷᱚᱨᱚᱢ ᱜᱩᱨᱩᱭ ᱛᱟᱦᱮᱸ ᱠᱟᱱᱟ᱾ ᱩᱱᱤ ᱫᱚ ᱛᱟᱨᱥᱩᱥ ᱨᱮᱭ ᱛᱟᱦᱮᱱ ᱠᱟᱱ ᱛᱟᱦᱮᱸᱧᱟ᱾ ᱟᱨ ᱢᱤᱫᱴᱮᱡ ᱫᱷᱚᱨᱚᱢ ᱜᱩᱨᱩ ᱦᱚᱸᱭ ᱛᱟᱦᱮᱸ ᱠᱟᱱᱟ ᱩᱱᱤ ᱫᱚ᱾ ᱟᱨ ᱫᱷᱚᱨᱚᱢ ᱟᱨ ᱠᱟᱹᱱᱩᱱ ᱫᱚ ᱟᱹᱰᱤ ᱠᱮᱴᱮᱡ ᱛᱮᱭ ᱯᱟᱞᱚᱱᱮᱫ ᱠᱟᱱ ᱛᱟᱦᱮᱸᱧᱟ, ᱥᱮ ᱚᱱᱟᱨᱮᱭ ᱥᱟᱵ ᱩᱨᱤᱡᱚᱜ ᱠᱟᱱ ᱛᱟᱦᱮᱸᱧᱟ᱾ ᱟᱹᱰᱤ ᱠᱟᱴᱴᱟᱨ, ᱵᱚᱞᱮ ᱟᱹᱰᱤ ᱠᱟᱴᱴᱟᱨ ᱫᱷᱟᱨᱟᱛᱮ ᱛᱟᱲᱟᱢᱤᱡ ᱦᱚᱲᱮ ᱛᱟᱦᱮᱸ ᱠᱟᱱᱟ᱾ ᱩᱱᱤ ᱫᱚ ᱡᱟᱦᱟᱸᱭᱟᱜ ᱵᱟᱭ ᱵᱟᱛᱟᱣᱟ, ᱟᱹᱰᱤ ᱠᱮᱴᱮᱡ ᱦᱚᱲ᱾ ᱤᱱᱟᱹ ᱥᱚᱢᱚᱭ ᱨᱮᱭᱟᱜ ᱥᱮ ᱚᱱᱟ ᱴᱷᱟᱹᱭ ᱨᱮᱭᱟᱜ, ᱟᱠᱚᱣᱟᱜ ᱚᱱᱟ ᱡᱟᱭᱜᱟ ᱨᱮᱭᱟᱜ ᱥᱮ ᱤᱱᱟᱹ ᱮᱞᱟᱠᱟ ᱨᱮᱭᱟᱜ ᱟᱹᱰᱤ ᱠᱟᱴᱴᱟᱨ ᱱᱤᱭᱚᱢ ᱨᱮᱭ ᱥᱟᱵ ᱩᱨᱤᱡᱚᱜ ᱠᱟᱱ ᱛᱟᱦᱮᱸᱧᱟ᱾ ᱩᱱᱤ ᱫᱚ ᱪᱤᱞᱤ ᱦᱚᱸ ᱵᱟᱭ ᱵᱚᱛᱚᱨ ᱠᱚ ᱠᱟᱱ ᱛᱟᱦᱮᱸᱧᱟ, ᱟᱨ ᱟᱹᱰᱤ ᱠᱟᱴᱴᱟᱨ ᱦᱚᱲᱮ ᱛᱟᱦᱮᱸ ᱠᱟᱱᱟ, ᱟᱨ ᱟᱹᱰᱤ ᱨᱟᱸᱜᱟᱣ ᱦᱚᱲᱮ ᱛᱟᱦᱮᱸ ᱠᱟᱱᱟ᱾ ᱟᱨ ᱩᱱᱤ ᱫᱚ ᱪᱤᱞᱤᱭᱟᱜ ᱜᱮ ᱵᱟᱭ ᱟᱸᱡᱚᱢᱟ, ᱟᱡ ᱚᱠᱟᱴᱟᱜ ᱮ ᱢᱚᱱᱮᱭᱟ ᱚᱱᱟ ᱜᱮᱭ ᱠᱟᱹᱢᱤᱭᱟ᱾ ᱟᱨ ᱧᱩᱛᱩᱢ ᱫᱚ ᱛᱟᱦᱮᱸ ᱠᱟᱱ ᱛᱟᱭᱟ ᱥᱟᱩᱞ᱾ ᱟᱨ ᱩᱱᱤ ᱥᱟᱩᱞ ᱫᱚ ᱱᱩᱱᱟᱹᱜ ᱨᱟᱰᱟᱦᱟ ᱦᱚᱲᱮ ᱛᱟᱦᱮᱸ ᱠᱟᱱᱟ, ᱱᱩᱱᱟᱹᱜ ᱵᱚᱫᱢᱟᱥ ᱦᱚᱲᱮ ᱛᱟᱦᱮᱸ ᱠᱟᱱᱟ, ᱢᱮᱛᱟᱜ ᱢᱮ ᱛᱤᱱᱟᱹᱜ ᱫᱚ ᱯᱨᱚᱵᱷᱩ ᱡᱤᱥᱩ ᱢᱟᱹᱥᱤ ᱠᱚ ᱯᱟᱸᱡᱟᱭᱮᱫᱮ ᱠᱟᱱ ᱛᱟᱦᱮᱸᱧᱟ, ᱥᱮ ᱵᱟᱭᱵᱮᱞ ᱨᱮᱭᱟᱜ ᱠᱟᱛᱷᱟ ᱠᱚ ᱟᱸᱡᱚᱢᱮᱫ ᱠᱟᱱ ᱛᱟᱦᱮᱸᱱᱟ ᱥᱮ ᱚᱱᱟ ᱞᱮᱠᱟ ᱠᱚ ᱪᱟᱞᱟᱜ ᱠᱟᱱ ᱛᱟᱦᱮᱸᱱᱟ, ᱚᱱᱠᱟᱱ ᱵᱚᱭᱦᱟ ᱢᱤᱥᱨᱟ ᱠᱚᱫᱚ, ᱚᱱᱠᱟᱱ ᱦᱚᱲ ᱠᱚᱫᱚ ᱥᱟᱵ ᱠᱟᱛᱮ ᱮ ᱫᱟᱞᱮᱫ ᱠᱚ ᱛᱟᱦᱮᱸᱱᱟ ᱟᱨ ᱦᱟᱡᱚᱛ ᱚᱲᱟᱜ ᱨᱮ ᱵᱷᱚᱨᱟᱣ ᱠᱟᱠᱚ ᱠᱟᱱ ᱛᱟᱦᱮᱸᱱᱟ᱾ ᱢᱮᱛᱟᱜ ᱢᱮ, ᱟᱹᱰᱤ ᱜᱮᱭ ᱥᱟᱱᱛᱷᱟᱣᱮᱫ ᱠᱚ ᱠᱟᱱ ᱛᱟᱦᱮᱸᱱᱟ᱾ ᱡᱟᱦᱟᱸᱭ ᱜᱮ ᱤᱥᱚᱨᱟᱜ ᱠᱟᱛᱷᱟ, ᱢᱮᱛᱟᱜ ᱢᱮ, ᱯᱨᱚᱵᱷᱩ ᱡᱤᱥᱩ ᱢᱟᱹᱥᱤᱣᱟᱜ ᱠᱟᱛᱷᱟᱭ ᱟᱸᱡᱚᱢ ᱠᱮᱫ ᱥᱮ ᱵᱟᱭᱵᱮᱞ ᱨᱮᱭᱟᱜ ᱠᱟᱛᱷᱟ ᱠᱚᱭ ᱟᱸᱡᱚᱢ ᱠᱮᱫ, ᱩᱱᱠᱩ ᱫᱚᱭ ᱥᱟᱵ ᱠᱚᱣᱟ ᱟᱨ ᱟᱹᱰᱤ ᱫᱟᱞᱮ ᱫᱟᱞᱮᱫ ᱠᱚ ᱛᱟᱦᱮᱸᱱᱟ᱾ ᱩᱱ ᱥᱚᱢᱚᱭ ᱨᱮ ᱟᱹᱰᱤ ᱯᱤᱴᱟᱹᱣᱮ ᱯᱤᱴᱟᱹᱣ ᱠᱚᱣᱟ ᱟᱨ ᱟᱭᱢᱟᱭ ᱫᱟᱞ ᱨᱟᱹᱯᱩᱫ ᱵᱟᱲᱟ ᱞᱮᱫ ᱠᱚᱣᱟ, ᱟᱭᱢᱟᱭ ᱥᱟᱱᱛᱷᱟᱣ ᱞᱮᱫ ᱠᱚᱣᱟ᱾ ᱟᱨ ᱩᱱᱤ ᱵᱚᱛᱚᱨ ᱛᱮ ᱚᱱᱟ ᱠᱚ ᱡᱟᱭᱜᱟ ᱨᱮᱫᱚ ᱩᱱᱤ ᱠᱚ ᱧᱮᱞ ᱞᱟᱭ ᱠᱷᱟᱡ ᱜᱮ ᱟᱹᱰᱤ ᱠᱚ ᱵᱚᱛᱚᱨᱚᱜ ᱠᱟᱱ ᱛᱟᱦᱮᱸᱱᱟ᱾ ᱟᱨ ᱩᱱᱤ ᱫᱚ ᱫᱤᱱᱟᱹᱢ ᱫᱤᱱ ᱟᱭᱟᱜ ᱠᱟᱹᱢᱤ ᱫᱚ ᱤᱱᱟᱹ ᱜᱮ ᱛᱟᱦᱮᱸ ᱠᱟᱱᱟ, ᱚᱠᱚᱭ ᱢᱟᱹᱥᱤ ᱡᱤᱥᱩᱣᱟᱜ ᱦᱚᱨ ᱛᱮᱠᱚ ᱪᱟᱞᱟᱜ ᱠᱟᱱᱟ ᱥᱮ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱮᱫᱟ, ᱩᱱᱠᱩ ᱫᱚ ᱫᱟᱞ ᱠᱚᱢ᱾ ᱟᱹᱰᱤ ᱫᱟᱞᱮ ᱫᱟᱞᱮᱫ ᱠᱚ ᱛᱟᱦᱮᱸᱱᱟ᱾ ᱟᱨ ᱚᱱᱠᱟ ᱞᱮᱠᱟᱛᱮ ᱟᱭᱢᱟ ᱩᱛᱟᱹᱨ ᱢᱟᱹᱥᱤ ᱵᱚᱭᱦᱟ ᱢᱤᱥᱨᱟ ᱠᱚᱭ ᱫᱟᱞ ᱨᱟᱹᱯᱩᱫ ᱪᱟᱵᱟ ᱞᱮᱫ ᱠᱚᱣᱟ᱾ ᱟᱨ ᱚᱱᱟᱜᱮ ᱩᱱᱤᱭᱟᱜ ᱠᱟᱹᱢᱤ ᱫᱚ ᱛᱟᱦᱮᱸ ᱠᱟᱱᱟ᱾ ᱛᱚᱵᱮ ᱱᱚᱝᱠᱟ ᱱᱚᱝᱠᱟ ᱟᱭᱟᱜ ᱡᱤᱭᱚᱱ ᱨᱮ ᱚᱱᱟᱜᱮᱭ ᱠᱟᱹᱢᱤ ᱤᱫᱤᱭᱮᱫ ᱠᱟᱱ ᱛᱟᱦᱮᱸᱱᱟ᱾ ᱫᱤᱱᱟᱹᱢ ᱫᱤᱱ ᱩᱱᱤᱭᱟᱜ ᱠᱟᱹᱢᱤ ᱫᱚ ᱤᱱᱟᱹᱜᱮ ᱛᱟᱦᱮᱸ ᱠᱟᱱᱟ᱾ ᱥᱮᱛᱟᱜᱚᱜᱼᱟ, ᱥᱮᱛᱟᱜ ᱠᱷᱚᱡ ᱟᱹᱭᱩᱵ ᱦᱟᱹᱵᱤᱡ ᱤᱱᱟᱹ ᱠᱚᱜᱮᱭ ᱠᱚᱭᱚᱜ ᱵᱟᱲᱟᱭᱮᱫ ᱠᱟᱱ ᱛᱟᱦᱮᱸᱱᱟ, ᱚᱠᱚᱭ ᱤᱥᱚᱨᱮ ᱯᱟᱸᱡᱟᱭᱮᱫᱮ ᱠᱟᱱᱟ, ᱚᱠᱚᱭ ᱵᱟᱭᱵᱮᱞ ᱨᱮᱭᱟᱜ ᱠᱟᱛᱷᱟ ᱠᱚᱭ ᱯᱟᱸᱡᱟᱭᱮᱫᱟ ᱥᱮ ᱟᱭᱟᱜ ᱢᱚᱱ ᱚᱱᱛᱚᱨ ᱨᱮᱭ ᱫᱚᱦᱚᱭᱮᱫᱟ, ᱩᱱᱠᱩ ᱫᱚᱧ ᱫᱟᱞ ᱠᱚᱣᱟᱧ, ᱥᱟᱱᱛᱷᱟᱣ ᱠᱚᱣᱟ᱾ ᱚᱱᱠᱟᱜᱮ ᱢᱤᱫ ᱫᱚᱢ ᱫᱚᱨᱥᱚᱱᱮ ᱧᱮᱞ ᱠᱮᱫᱟ ᱟᱨ ᱩᱱᱤᱭᱟᱜ ᱢᱮᱫ ᱫᱚ ᱟᱹᱫᱷᱩᱣᱟᱹᱭᱮᱱ ᱛᱟᱭᱟ, ᱩᱱᱤᱭᱟᱜ ᱢᱮᱫ ᱫᱚ ᱟᱪᱠᱟ ᱜᱮ ᱧᱩᱛ ᱮᱱ ᱛᱟᱭᱟ ᱟᱨ ᱪᱮᱫ ᱜᱮ ᱵᱟᱭ ᱧᱮᱧᱮᱞ ᱠᱟᱱᱟ᱾ ᱟᱨ ᱢᱤᱫᱴᱮᱡ ᱟᱲᱟᱝ ᱦᱮᱡ ᱟᱭ ᱠᱟᱱᱟ, "ᱮ ᱥᱟᱩᱞ, ᱮ ᱥᱟᱩᱞ, ᱪᱮᱫᱟᱜ ᱟᱢ ᱫᱚ ᱤᱧᱮᱢ ᱥᱟᱱᱛᱷᱟᱣ ᱫᱤᱧ ᱠᱟᱱᱟ? ᱪᱮᱫᱟᱜ ᱮᱢ ᱥᱟᱱᱛᱷᱟᱣ ᱫᱤᱧ ᱠᱟᱱᱟ?" ᱟᱨ ᱚᱸᱰᱮ ᱫᱚᱭ ᱢᱮᱱᱫᱟ, "ᱚᱠᱚᱭ ᱠᱟᱱᱟᱢ ᱟᱢ ᱫᱚ?" ᱥᱟᱩᱞᱮ ᱢᱮᱱᱫᱟ, "ᱚᱠᱚᱭ ᱠᱟᱱᱟᱢ ᱟᱢ ᱫᱚ?" ᱢᱮᱱᱫᱟ, "ᱤᱧ ᱫᱚ ᱯᱨᱚᱵᱷᱩ ᱡᱤᱥᱩ ᱢᱟᱹᱥᱤ ᱠᱟᱹᱱᱟᱹᱧ᱾ ᱟᱢ ᱫᱚ ᱤᱧ ᱨᱮᱱ ᱦᱚᱲ ᱠᱚ ᱪᱮᱫᱟᱜ ᱮᱢ ᱥᱟᱱᱛᱷᱟᱣᱮᱫ ᱠᱚᱣᱟ?" ᱟᱨ ᱤᱱᱟᱹ ᱚᱠᱛᱮ ᱜᱮ ᱩᱱᱤᱭᱟᱜ ᱢᱮᱫ ᱫᱚ ᱧᱩᱛ ᱮᱱ ᱛᱟᱭᱟ, ᱪᱮᱫ ᱜᱮ ᱵᱟᱭ ᱧᱮᱧᱮᱞ ᱠᱟᱱᱟ, ᱦᱟᱱᱛᱮ ᱱᱟᱛᱮᱭ ᱠᱚᱭᱚᱜ ᱮᱫᱟ, ᱧᱩᱛ ᱜᱮᱭ ᱧᱮᱞ ᱮᱫᱟ᱾ ᱩᱱᱟᱹᱜ ᱫᱟᱲᱮ ᱦᱚᱲ, ᱩᱱᱟᱹᱜ ᱫᱟᱲᱮ ᱥᱚᱠᱛᱤ ᱦᱚᱲ, ᱩᱱᱤ ᱠᱚ ᱵᱚᱛᱚᱨᱟᱭ ᱠᱟᱱ ᱛᱟᱦᱮᱸᱱᱟ᱾ ᱢᱤᱫ ᱫᱚᱢᱮ ᱨᱚᱲ ᱞᱮᱠᱷᱟᱱ ᱩᱱᱤᱭᱟᱜ ᱢᱮᱫ ᱥᱮᱫ ᱵᱟᱢ ᱠᱚᱭᱚᱜ ᱫᱟᱲᱮᱭᱟᱜᱼᱟ, ᱩᱱᱤᱭᱟᱜ ᱢᱮᱫᱦᱟ ᱥᱮᱫ ᱵᱟᱢ ᱠᱚᱭᱚᱜ ᱫᱟᱲᱮᱭᱟᱜᱼᱟ, ᱢᱮᱫ ᱢᱮᱫ ᱵᱟᱢ ᱠᱚᱭᱚᱜ ᱧᱟᱯᱟᱢ ᱫᱟᱲᱮᱭᱟᱜᱼᱟ᱾ ᱩᱱᱟᱹᱜ ᱠᱷᱟᱛᱟᱨᱱᱟᱠ ᱦᱚᱲᱮ ᱛᱟᱦᱮᱸ ᱠᱟᱱᱟ᱾ ᱟᱨ ᱩᱱᱤ ᱱᱤᱛᱚᱜ ᱵᱟᱭ ᱧᱮᱧᱮᱞ ᱠᱟᱱᱟ᱾ ᱡᱟᱦᱟᱸᱭ ᱦᱚᱲ ᱥᱮᱫ ᱩᱱᱤ ᱠᱚᱭᱚᱜ ᱮᱫ ᱠᱟᱱ ᱛᱟᱦᱮᱸᱫ ᱠᱷᱟᱡ, ᱚᱱᱛᱮ ᱵᱟᱠᱚ ᱠᱚᱭᱚᱜ ᱫᱟᱲᱮᱭᱟᱜᱼᱟ᱾ ᱩᱱᱤᱭᱟᱜ ᱢᱮᱫᱦᱟ ᱥᱮᱫ ᱚᱠᱚᱭ ᱜᱮ ᱵᱟᱠᱚ ᱠᱚᱭᱚᱜ ᱫᱟᱲᱮᱭᱟᱜᱼᱟ᱾ ᱩᱱᱟᱹᱜ ᱰᱮᱧᱡᱟᱨ ᱦᱚᱲᱮ ᱛᱟᱦᱮᱸ ᱠᱟᱱᱟ, ᱩᱱᱟᱹᱜ ᱵᱷᱚᱭᱟᱱᱚᱠ ᱦᱚᱲᱮ ᱛᱟᱦᱮᱸ ᱠᱟᱱᱟ᱾ ᱟᱨ ᱱᱤᱭᱟᱹ ᱚᱠᱛᱮ ᱨᱮ ᱚᱱᱠᱟᱱᱟᱜ ᱥᱚᱢᱚᱭ ᱦᱮᱡ ᱠᱟᱱᱛᱮ ᱩᱱᱤ ᱫᱚ ᱵᱟᱭ ᱧᱮᱧᱮᱞ ᱠᱟᱱᱟ᱾ ᱚᱱᱠᱟ ᱜᱮ ᱟᱭᱢᱟ ᱫᱤᱱ ᱦᱟᱹᱵᱤᱡ, ᱚᱱᱠᱟ ᱜᱮ ᱟᱭᱢᱟ ᱫᱤᱱ ᱦᱟᱹᱵᱤᱡ ᱧᱩᱛ ᱜᱮᱭ ᱧᱮᱞ ᱫᱟ ᱟᱨ ᱢᱮᱫ ᱫᱚ ᱟᱹᱫᱷᱩᱣᱟᱹ ᱜᱮ ᱛᱟᱦᱮᱸᱭᱮᱱ ᱛᱟᱭᱟ, ᱠᱟᱬᱟ ᱜᱮᱭ ᱛᱟᱦᱮᱸᱭᱮᱱᱟ᱾ ᱟᱨ ᱯᱨᱚᱵᱷᱩ ᱡᱤᱥᱩ ᱢᱟᱹᱥᱤ ᱵᱟᱵᱚᱫ ᱨᱮ ᱟᱨᱦᱚᱸ ᱟᱸᱡᱚᱢ ᱥᱟᱱᱟ ᱠᱮᱫᱮᱭᱟ᱾ ᱟᱨ ᱡᱤᱥᱩ ᱢᱟᱹᱥᱤ ᱵᱟᱵᱚᱫ ᱨᱮᱠᱚ ᱞᱟᱹᱭ ᱟᱫᱮᱭᱟ, ᱟᱨ ᱵᱟᱭᱵᱮᱞ ᱨᱮᱭᱟᱜ ᱠᱟᱛᱷᱟ ᱠᱚ ᱩᱱᱤ ᱫᱚ ᱟᱨᱦᱚᱸ ᱢᱚᱡᱽ ᱛᱮᱭ ᱟᱸᱡᱚᱢ ᱠᱮᱫᱟ᱾ ᱟᱨ ᱛᱷᱚᱲᱟ ᱫᱤᱱ ᱵᱟᱫ ᱩᱱᱤᱭᱟᱜ ᱢᱮᱫ ᱫᱚ ᱡᱷᱤᱡ ᱮᱱ ᱛᱟᱭᱟ ᱟᱨ ᱢᱟᱨᱥᱟᱞ ᱜᱮ ᱧᱮᱞ ᱠᱮᱫᱟ, ᱟᱨ ᱫᱷᱟᱹᱨᱛᱤ ᱨᱮᱭᱟᱜ ᱡᱚᱛᱚ ᱡᱤᱱᱤᱥ ᱠᱚ ᱩᱱᱤ ᱫᱚᱭ ᱧᱮᱞ ᱫᱟᱲᱮᱭᱟᱫᱟ, ᱟᱨ ᱚᱱᱟ ᱢᱮᱫ ᱫᱚ ᱡᱩᱛ ᱮᱱ ᱛᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱩᱱᱤ ᱥᱟᱩᱞ ᱫᱚ ᱚᱱᱟ ᱥᱟᱩᱞ ᱠᱷᱚᱡ ᱵᱚᱫᱚᱞ ᱠᱟᱛᱮ ᱛᱟᱭᱚᱢ ᱛᱮᱫᱚ ᱯᱚᱞᱩᱥ ᱮ ᱵᱮᱱᱟᱣ ᱮᱱᱟ᱾ ᱟᱨ ᱯᱚᱞᱩᱥ ᱟᱭᱢᱟ ᱩᱛᱟᱹᱨ ᱪᱤᱴᱷᱤ ᱠᱚᱭ ᱚᱞ ᱠᱮᱫᱟ, ᱵᱟᱭᱵᱮᱞ ᱨᱮᱭᱟᱜ ᱱᱟᱣᱟ ᱱᱤᱭᱚᱢ ᱨᱮᱵᱚᱱ ᱧᱟᱢᱮᱫ ᱠᱟᱱ ᱜᱮᱭᱟ᱾ ᱟᱭᱢᱟ ᱩᱛᱟᱹᱨ ᱠᱟᱹᱞᱤᱥᱤᱭᱟᱹᱭ ᱛᱤᱸᱜᱩ ᱠᱮᱫᱟ ᱟᱨ ᱟᱹᱰᱤ ᱟᱭᱢᱟ ᱵᱚᱭᱦᱟ ᱢᱤᱥᱨᱟ ᱠᱚ ᱢᱟᱹᱥᱤᱣᱟᱜ ᱦᱚᱨ ᱛᱮ ᱟᱹᱭᱩᱨ ᱠᱮᱫ ᱠᱚᱣᱟ ᱟᱨ ᱵᱷᱟᱹᱜᱤ ᱥᱚᱢᱵᱟᱫ ᱠᱚ ᱫᱩᱠ ᱛᱟᱠᱞᱤᱯ ᱦᱟᱨᱚᱱ ᱠᱚᱥᱴᱚ ᱥᱟᱦᱟᱣ ᱠᱟᱛᱮ ᱟᱭᱢᱟ ᱡᱟᱭᱜᱟ ᱛᱮᱭ ᱯᱟᱥᱱᱟᱣ ᱠᱮᱫᱟ᱾ ᱟᱨ ᱤᱥᱥᱚᱨᱟᱜ ᱚᱱᱟ ᱠᱟᱛᱷᱟ ᱫᱚ ᱞᱟᱹᱭ ᱠᱟᱛᱮ ᱥᱮ ᱚᱱᱟ ᱠᱚ ᱠᱟᱛᱷᱟ ᱟᱸᱡᱚᱢ ᱠᱟᱛᱮ ᱟᱹᱰᱤ ᱟᱭᱢᱟ ᱵᱚᱭᱦᱟ ᱢᱤᱥᱨᱟ ᱟᱠᱚᱣᱟᱜ ᱡᱤᱭᱚᱱ ᱵᱟᱧᱪᱟᱣᱮᱱ ᱛᱟᱠᱚᱣᱟ᱾ ᱩᱱᱤ ᱥᱟᱩᱞ ᱜᱮ ᱵᱚᱫᱚᱞ ᱠᱟᱛᱮ ᱯᱚᱞᱩᱥ ᱮ ᱵᱮᱱᱟᱣ ᱮᱱᱟ ᱟᱨ ᱢᱤᱫᱴᱮᱡ ᱱᱟᱣᱟ ᱡᱤᱭᱚᱱ ᱦᱩᱭᱮᱱ ᱛᱟᱭᱟ᱾ ᱟᱫᱚ ᱯᱚᱞᱩᱥ ᱵᱟᱵᱚᱫ ᱨᱮᱵᱚᱱ ᱟᱸᱡᱚᱢ ᱠᱟᱜ ᱜᱮᱭᱟ ᱥᱮᱵᱚᱱ ᱯᱟᱲᱦᱟᱣᱮᱫ ᱠᱟᱱ ᱜᱮᱭᱟ᱾ ᱛᱮᱦᱮᱧ ᱦᱚᱸ ᱡᱩᱫᱤ ᱚᱱᱟ ᱪᱤᱴᱷᱤ ᱠᱚ ᱠᱷᱚᱡ ᱟᱹᱰᱤ ᱵᱷᱟᱹᱜᱤ ᱵᱷᱟᱹᱜᱤᱭᱟᱜ ᱠᱟᱛᱷᱟ ᱠᱚᱵᱚᱱ ᱪᱮᱫ ᱮᱫᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱩᱭ ᱥᱟᱩᱞᱟᱜ ᱡᱤᱭᱚᱱ ᱵᱚᱫᱚᱞ ᱠᱟᱛᱮ ᱯᱚᱞᱩᱥ ᱮ ᱦᱩᱭᱮᱱ᱾ ᱩᱱᱤ ᱫᱚ ᱟᱹᱰᱤ ᱠᱮᱴᱮᱡ ᱢᱚᱱ ᱛᱟᱦᱮᱸ ᱠᱟᱱ ᱛᱟᱭᱟ, ᱫᱟᱞᱮᱫ ᱠᱚ ᱠᱟᱱ ᱛᱟᱦᱮᱸᱱᱟᱭ, ᱯᱤᱴᱟᱹᱣᱮᱫ ᱠᱚ ᱠᱟᱱ ᱛᱟᱦᱮᱸᱱᱟᱭ᱾ ᱟᱭᱢᱟ ᱠᱚᱣᱟᱜ ᱚᱲᱟᱜ ᱫᱟᱞ ᱨᱟᱹᱯᱩᱫ ᱞᱮᱫᱟ, ᱟᱭᱢᱟ ᱦᱚᱲᱮ ᱫᱟᱞ ᱨᱟᱹᱯᱩᱫ ᱞᱮᱫ ᱠᱚᱣᱟ, ᱜᱚᱡ ᱞᱮᱫ ᱠᱚᱣᱟᱭ, ᱥᱟᱱᱛᱷᱟᱣ ᱞᱮᱫ ᱠᱚᱣᱟᱭ, ᱟᱭᱢᱟ ᱩᱛᱟᱹᱨ ᱠᱟᱹᱞᱤᱥᱤᱭᱟᱹ ᱠᱚᱭ ᱨᱟᱹᱯᱩᱫ ᱞᱮᱫᱟ᱾ ᱟᱨ ᱚᱱᱠᱟ ᱚᱱᱠᱟ ᱞᱮᱠᱟᱛᱮ ᱟᱹᱰᱤ ᱟᱭᱢᱟ ᱩᱛᱟᱹᱨ ᱜᱮ ᱵᱮᱨᱵᱟᱫ ᱪᱟᱵᱟ ᱞᱮᱫᱟ ᱢᱟᱹᱥᱤᱣᱟᱜ ᱠᱟᱹᱞᱤᱥᱤᱭᱟᱹ ᱠᱚ, ᱥᱮ ᱟᱭᱢᱟ ᱩᱛᱟᱹᱨ ᱵᱚᱭᱦᱟ ᱢᱤᱥᱨᱟ ᱠᱚᱭ ᱥᱟᱱᱛᱷᱟᱣ ᱞᱮᱫ ᱠᱚᱣᱟ᱾ ᱩᱱᱤᱭᱟᱜ ᱡᱤᱭᱚᱱ ᱨᱮ ᱛᱤᱦᱤᱧ ᱫᱚ ᱪᱮᱫ ᱦᱮᱡ ᱮᱱᱟ? ᱢᱤᱫᱴᱮᱡ ᱱᱟᱣᱟ ᱢᱚᱱ ᱦᱮᱡ ᱮᱱᱟ᱾ ᱚᱠᱟ ᱨᱟᱸᱜᱟᱣ ᱢᱚᱱ ᱛᱟᱦᱮᱸ ᱠᱟᱱ ᱛᱟᱭ, ᱚᱱᱟ ᱪᱟᱵᱟᱭᱮᱱ ᱛᱟᱭᱟ᱾ ᱢᱤᱫᱴᱮᱡ ᱱᱟᱣᱟ ᱢᱚᱱ ᱤᱥᱥᱚᱨ ᱥᱮᱡ ᱠᱷᱚᱡ ᱮ ᱧᱟᱢ ᱠᱮᱫᱟ᱾ ᱟᱨ ᱪᱮᱛᱟᱱ ᱨᱮ ᱚᱱᱟ ᱪᱮᱫ ᱮ ᱢᱮᱱᱫᱟ? "ᱟᱯᱮᱭᱟᱜ ᱦᱚᱲᱢᱚ ᱠᱷᱚᱱ ᱫᱷᱤᱨᱤ ᱢᱚᱱ ᱫᱚᱧ ᱚᱪᱚᱜᱟ ᱟᱨ ᱵᱟᱛᱟᱣ ᱢᱚᱱᱤᱧ ᱮᱢᱟ ᱯᱮᱭᱟ᱾" ᱩᱱᱤ ᱥᱟᱩᱞ ᱫᱚ ᱵᱚᱫᱚᱞ ᱠᱟᱛᱮ ᱯᱚᱞᱩᱥ ᱮ ᱵᱮᱱᱟᱣ ᱮᱱᱟ, ᱟᱨ ᱚᱱᱟ ᱫᱷᱤᱨᱤ ᱢᱚᱱ ᱚᱠᱟ ᱛᱟᱦᱮᱸ ᱠᱟᱱ ᱛᱟᱭ, ᱚᱱᱟ ᱫᱚ ᱚᱪᱚᱜ ᱠᱟᱛᱮ ᱢᱤᱫᱴᱮᱡ ᱵᱟᱛᱟᱣ ᱨᱮᱭᱟᱜ ᱢᱚᱱ ᱩᱱᱤ ᱥᱟᱩᱞ ᱫᱚᱭ ᱧᱟᱢ ᱠᱮᱫᱟ ᱟᱨ ᱯᱚᱞᱩᱥ ᱮ ᱵᱮᱱᱟᱣ ᱮᱱᱟ᱾ ᱟᱨ ᱩᱱᱤ ᱯᱚᱞᱩᱥ ᱫᱚ ᱤᱥᱥᱚᱨᱟᱜ ᱠᱟᱛᱷᱟ ᱠᱚᱭ ᱞᱟᱹᱭ ᱦᱟᱹᱴᱤᱧ ᱠᱮᱫᱟ᱾ ᱟᱫᱚ ᱚᱱᱟ ᱠᱚᱫᱚ ᱪᱮᱫ ᱛᱮ ᱥᱚᱢᱵᱷᱚᱵ ᱮᱱᱟ? ᱪᱮᱫ ᱦᱚᱛᱮ ᱛᱮ ᱦᱩᱭᱱᱟ? ᱤᱥᱥᱚᱨ ᱵᱟᱵᱟ ᱫᱚ ᱩᱱᱤ ᱢᱤᱫᱴᱮᱱ ᱫᱷᱤᱨᱤ ᱢᱚᱱ ᱚᱪᱚᱜ ᱠᱟᱛᱮ ᱫᱚ ᱵᱟᱛᱟᱣ ᱨᱮᱭᱟᱜ ᱢᱚᱱᱮ ᱮᱢᱟᱣᱟᱫᱮᱭᱟ᱾ ᱚᱱᱟ ᱤᱭᱟᱹᱛᱮ ᱤᱥᱥᱚᱨᱟᱜ ᱠᱟᱛᱷᱟ ᱠᱚ ᱜᱚᱴᱟᱭ ᱯᱟᱥᱱᱟᱣ ᱠᱮᱫᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱡᱩᱫᱤ ᱢᱟᱹᱥᱤᱣᱟᱜ ᱦᱚᱨ ᱨᱮ ᱛᱟᱦᱮᱸ ᱠᱟᱛᱮ ᱯᱩᱨᱟᱹᱯᱩᱨᱤ ᱛᱮ ᱤᱥᱥᱚᱨ ᱵᱟᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱠᱚᱭ ᱡᱚᱝ ᱞᱟᱹᱜᱤᱫ ᱮᱢ ᱟᱥᱠᱮᱛᱚᱜ ᱠᱟᱱᱟ, ᱤᱥᱥᱚᱨᱟᱜ ᱠᱟᱛᱷᱟ ᱱᱚᱝᱠᱟ ᱞᱟᱹᱭᱟᱹᱜᱚᱜ ᱠᱟᱱ ᱠᱷᱟᱱ ᱟᱸᱡᱚᱢ ᱞᱟᱹᱜᱤᱫ ᱮᱢ ᱟᱥᱠᱮᱛᱚᱜ ᱠᱟᱱᱟ, ᱮᱴᱟᱜ ᱟᱨᱦᱚᱸ ᱠᱟᱛᱷᱟ ᱠᱚᱢ ᱫᱤᱥᱟᱹᱭᱮᱫᱟ, ᱮᱴᱟᱜ ᱟᱨᱦᱚᱸ ᱜᱟᱞᱢᱟᱨᱟᱣ ᱠᱚᱢ ᱫᱤᱥᱟᱹᱭᱮᱫᱟ, ᱮᱴᱟᱜᱟᱜ ᱜᱷᱚᱴᱚᱱᱟ ᱠᱚᱢ ᱫᱤᱥᱟᱹᱭᱮᱫᱟ ᱤᱥᱥᱚᱨᱟᱜ ᱠᱟᱛᱷᱟ ᱟᱸᱡᱚᱢ ᱚᱠᱛᱮ ᱨᱮ, ᱛᱚᱵᱮ ᱵᱩᱡᱷᱟᱹᱣ ᱢᱮ ᱟᱢ ᱫᱚ ᱟᱹᱰᱤ ᱠᱮᱴᱮᱡ ᱢᱚᱱ ᱦᱮᱱᱟᱜ ᱛᱟᱢᱟ ᱛᱮᱦᱮᱧ᱾ ᱵᱟᱛᱟᱣ ᱢᱚᱱ ᱵᱟᱹᱱᱩᱜ ᱟᱢ ᱨᱮ᱾ ᱟᱫᱚ ᱟᱢᱟᱜ ᱡᱤᱭᱚᱱ ᱨᱮ, ᱩᱱᱤ ᱥᱟᱩᱞᱟᱜ ᱡᱤᱭᱚᱱ ᱨᱮ ᱢᱮᱫ ᱟᱹᱸᱫᱷᱩᱣᱟᱹᱭᱮᱱ ᱛᱟᱭᱟ᱾ ᱤᱥᱥᱚᱨ ᱫᱚ ᱚᱱᱠᱟ ᱞᱮᱠᱟ ᱫᱷᱟᱨᱟᱛᱮ ᱩᱱᱤᱭ ᱨᱩᱣᱟᱹᱲ ᱠᱮᱫᱮᱭᱟ᱾ ᱩᱱᱤ ᱥᱟᱩᱞ ᱫᱚ ᱚᱱᱠᱟᱱ ᱢᱚᱱᱮ ᱮᱢᱟᱣᱟᱫᱮᱭᱟ, ᱟᱨ ᱵᱟᱛᱟᱣ ᱠᱟᱛᱮ ᱱᱩᱭ ᱫᱚ ᱯᱚᱞᱩᱥ ᱮ ᱵᱮᱱᱟᱣᱱᱟ ᱟᱨ ᱟᱹᱰᱤ ᱢᱚᱡᱽ ᱠᱟᱛᱷᱟ ᱠᱚᱭ ᱯᱟᱥᱱᱟᱣ ᱠᱮᱫᱟ᱾ ᱟᱹᱰᱤ ᱟᱭᱢᱟ ᱩᱛᱟᱹᱨ ᱵᱚᱭᱦᱟ ᱢᱤᱥᱨᱟᱣᱟᱜ ᱡᱤᱭᱚᱱᱮ ᱵᱟᱧᱪᱟᱣ ᱠᱮᱫᱟ ᱟᱨ ᱢᱤᱫᱴᱮᱡ ᱢᱚᱡᱽ ᱦᱚᱲᱮ ᱦᱩᱭᱱᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱟᱢ ᱯᱟᱥᱮᱡ ᱛᱮᱦᱮᱧ ᱤᱥᱥᱚᱨᱟᱜ ᱠᱟᱛᱷᱟ ᱵᱟᱝ ᱟᱸᱡᱚᱢ ᱥᱟᱱᱟᱭᱮᱫ ᱢᱮ ᱠᱟᱱᱟ, ᱵᱟᱝ ᱠᱚᱭ ᱡᱚᱝ ᱥᱟᱱᱟᱭᱮᱫ ᱢᱮ ᱠᱟᱱᱟ, ᱟᱢᱨᱮᱱ ᱡᱩᱨᱤᱯᱟᱹᱨᱤ ᱛᱩᱞᱩᱡ ᱟᱵᱮᱱ ᱡᱩᱨᱤᱯᱟᱹᱨᱤ ᱠᱟᱛᱷᱟ ᱜᱮ ᱵᱟᱝ ᱡᱩᱛᱩᱜ ᱠᱟᱱ ᱛᱟᱵᱮᱱᱟ, ᱟᱵᱮᱱ ᱜᱮ ᱵᱟᱵᱮᱱ ᱡᱩᱛᱩᱜ ᱠᱟᱱᱟ, ᱛᱚᱵᱮ ᱪᱤᱠᱟᱛᱮ ᱢᱤᱫ ᱠᱟᱛᱮ ᱵᱮᱱ ᱠᱚᱭ ᱡᱚᱝᱟ? ᱟᱨ ᱪᱤᱠᱟᱛᱮ ᱤᱥᱥᱚᱨ ᱫᱚᱭ ᱟᱸᱡᱚᱢᱟ? ᱛᱮᱦᱮᱧ ᱟᱵᱮᱱ ᱢᱤᱫ ᱢᱚᱱ ᱦᱩᱭᱩᱜ ᱡᱟᱹᱨᱩᱲ ᱠᱟᱱ ᱛᱟᱵᱮᱱᱟ᱾ ᱚᱠᱟᱨᱮ ᱵᱟᱨᱭᱟ ᱢᱚᱱ ᱢᱤᱫᱩᱜᱚᱜ ᱠᱟᱱᱟ, ᱚᱸᱰᱮ ᱫᱚ ᱤᱥᱥᱚᱨᱮ ᱟᱸᱡᱚᱢ ᱫᱟ᱾ ᱟᱨ ᱚᱸᱰᱮ ᱫᱚ ᱤᱥᱥᱚᱨ ᱟᱢᱟᱜ ᱠᱚᱭ ᱡᱚᱝ ᱱᱮᱦᱚᱨ ᱠᱚᱭ ᱟᱸᱡᱚᱢ ᱫᱟ ᱟᱨ ᱟᱢᱟᱜ ᱡᱤᱭᱚᱱ ᱨᱮᱭᱟᱜ ᱡᱚᱛᱚ ᱛᱟᱠᱞᱤᱯ ᱠᱚᱭ ᱡᱩᱛ ᱫᱟ᱾ ᱟᱫᱚ ᱛᱮᱦᱮᱧ ᱟᱢᱟᱜ ᱢᱚᱱ ᱠᱚ ᱟᱹᱪᱩᱨ ᱦᱩᱭᱩᱜ ᱛᱟᱢᱟ᱾ ᱡᱩᱫᱤ ᱛᱮᱦᱮᱧ ᱮᱱᱦᱚᱸ ᱵᱟᱢ ᱟᱸᱡᱚᱢᱮᱫ ᱠᱟᱱ ᱠᱷᱟᱡ, ᱩᱱᱤ ᱥᱟᱩᱞ ᱞᱮᱠᱟ ᱟᱹᱰᱤ ᱠᱟᱴᱴᱟᱨ ᱢᱮᱱᱟᱢᱟ, ᱛᱚᱵᱮ ᱟᱢᱟᱜ ᱡᱤᱭᱚᱱ ᱨᱮᱦᱚᱸ ᱩᱱᱤ ᱥᱟᱩᱞᱟᱜ ᱡᱤᱭᱚᱱ ᱨᱮ ᱪᱮᱫ ᱞᱮᱠᱟ ᱢᱩᱥᱠᱤᱞᱟᱜ ᱦᱮᱡ ᱮᱱᱟ, ᱟᱢᱟᱜ ᱡᱤᱭᱚᱱ ᱨᱮ ᱦᱤᱡᱩᱜ ᱠᱟᱱ ᱫᱤᱱ ᱨᱮ ᱢᱩᱥᱠᱤᱞᱟᱜ ᱦᱤᱡᱩᱜᱼᱟ᱾ ᱟᱪᱠᱟ ᱜᱮ ᱪᱮᱫ ᱪᱚ ᱢᱟᱨᱟᱝ ᱜᱷᱚᱴᱚᱱᱟ ᱦᱤᱡᱩᱜᱼᱟ ᱟᱨ ᱮᱱᱦᱤᱞᱳᱜ ᱚᱱᱟ ᱜᱷᱚᱴᱚᱱᱟ ᱨᱮᱢ ᱡᱟᱹᱵᱩᱱᱚᱜᱼᱟ ᱟᱨ ᱟᱢᱟᱜ ᱡᱤᱭᱚᱱ ᱫᱚ ᱯᱷᱮᱨᱟᱜ ᱛᱟᱢᱟ᱾ ᱚᱱᱟ ᱤᱭᱟᱹᱛᱮ ᱚᱱᱠᱟᱱᱟᱜ ᱜᱷᱚᱴᱚᱱᱟ ᱠᱚ ᱵᱟᱝ ᱦᱤᱡᱩᱜ ᱞᱟᱹᱜᱤᱫ ᱛᱮᱦᱮᱧ ᱟᱢᱟᱜ ᱢᱚᱱ ᱟᱨ ᱚᱱᱛᱚᱨ ᱥᱟᱯᱷᱟᱭ ᱛᱟᱢ ᱟᱨ ᱢᱚᱱᱮ ᱟᱹᱪᱩᱨ ᱛᱟᱢ ᱟᱨ ᱤᱥᱥᱚᱨᱟᱜ ᱠᱟᱛᱷᱟ ᱨᱮ ᱡᱟᱢᱟᱲ ᱟᱠᱟᱱ ᱛᱟᱦᱮᱱ ᱢᱮ, ᱡᱮᱢᱚᱱ ᱤᱥᱥᱚᱨ ᱫᱚ ᱟᱢᱮ ᱫᱩᱞᱟᱹᱲ ᱢᱮ ᱟᱨ ᱢᱤᱫᱴᱮᱡ ᱱᱟᱣᱟ ᱡᱤᱭᱚᱱᱮ ᱮᱢᱟᱣᱟᱢ ᱟᱨ ᱢᱚᱡᱽ ᱦᱚᱲᱮᱢ ᱦᱩᱭᱩᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱟᱨ ᱢᱤᱫᱴᱮᱡ ᱟᱢ ᱦᱚᱛᱮᱛᱮ ᱜᱩᱦᱟ ᱦᱩᱭᱩᱜ, ᱟᱢ ᱦᱚᱛᱮᱛᱮ ᱤᱥᱥᱚᱨᱟᱜ ᱠᱟᱛᱷᱟ ᱯᱟᱥᱱᱟᱜ, ᱚᱱᱠᱟᱱᱤᱡ ᱵᱮᱱᱟᱜ ᱢᱮ ᱛᱮᱦᱮᱧ᱾ ᱤᱥᱥᱚᱨ ᱫᱚ ᱱᱚᱣᱟ ᱥᱟᱱᱟᱭᱮᱫᱮ ᱠᱟᱱᱟ ᱟᱢ ᱴᱷᱮᱡ ᱠᱷᱚᱱ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱨ ᱟᱢᱟᱜ ᱵᱤᱥᱣᱟᱹᱥ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ, ᱱᱚᱣᱟ ᱵᱷᱤᱰᱤᱭᱳ ᱧᱮᱞ ᱠᱟᱛᱮ, ᱤᱧ ᱟᱥᱚᱜ ᱠᱟᱱᱟ ᱱᱚᱣᱟ ᱵᱷᱤᱰᱤᱭᱳ ᱧᱮᱞ ᱠᱟᱛᱮ ᱟᱢ ᱛᱮᱦᱮᱧᱮᱢ ᱵᱟᱰᱟᱭ ᱠᱟᱜᱼᱟ ᱵᱚᱞᱮ ᱩᱱᱤ ᱥᱟᱩᱞᱟᱜ ᱡᱤᱭᱚᱱ ᱫᱚ ᱪᱮᱫ ᱞᱮᱠᱟ ᱵᱚᱫᱚᱞ ᱮᱱᱟ ᱛᱮᱦᱮᱧ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸᱭ ᱤᱥᱥᱚᱨᱟᱜ ᱠᱟᱛᱷᱟ ᱵᱟᱭ ᱵᱟᱛᱟᱣᱮᱫ ᱠᱟᱱ ᱠᱷᱟᱱ, ᱩᱱᱤᱭᱟᱜ ᱡᱤᱭᱚᱱ ᱨᱮ ᱪᱮᱫ ᱞᱮᱠᱟ ᱜᱷᱚᱴᱚᱱᱟ ᱦᱮᱡ ᱫᱟᱲᱮᱭᱟᱜᱼᱟ, ᱪᱮᱫ ᱞᱮᱠᱟ ᱫᱷᱟᱨᱟᱛᱮ ᱢᱤᱫᱴᱮᱡ ᱱᱟᱣᱟ ᱢᱚᱱᱮ ᱮᱢᱚᱜᱼᱟ, ᱱᱚᱣᱟ ᱧᱮᱞ ᱠᱟᱛᱮ ᱟᱹᱰᱤ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚ ᱟᱢᱟᱜ ᱡᱤᱭᱚᱱ ᱵᱟᱵᱚᱛ ᱨᱮ ᱟᱢ ᱦᱚᱸ ᱦᱩᱫᱤᱥ ᱢᱮ, ᱜᱟᱱᱰᱚᱱ ᱢᱮ ᱟᱨ ᱤᱥᱥᱚᱨ ᱛᱩᱞᱩᱡ ᱡᱟᱢᱟᱲᱚᱜ ᱢᱮ ᱟᱨ ᱡᱚᱲᱟᱣ ᱟᱠᱟᱱ ᱛᱟᱦᱮᱱ ᱢᱮ᱾ ᱟᱢᱟᱜ ᱡᱟᱹᱨᱩᱲᱟᱜ ᱠᱚ ᱞᱟᱹᱜᱤᱫ ᱞᱮ ᱠᱚᱭ ᱡᱚᱝᱟ ᱟᱨ ᱤᱥᱥᱚᱨ ᱴᱷᱮᱡ ᱞᱮ ᱡᱤᱢᱟᱹᱭᱟ᱾ ᱟᱨ ᱟᱢᱟᱜ ᱵᱤᱥᱣᱟᱹᱥ ᱞᱮᱠᱟ, ᱟᱢᱟᱜ ᱟᱥ ᱞᱮᱠᱟ ᱟᱢᱟᱜ ᱡᱤᱭᱚᱱ ᱨᱮ ᱢᱤᱢᱤᱫ ᱟᱥ ᱠᱚ ᱯᱩᱨᱟᱹᱜ ᱛᱟᱢᱟ ᱟᱨ ᱟᱢ ᱫᱚ ᱤᱥᱥᱚᱨ ᱜᱚᱲᱚ ᱨᱮ ᱵᱷᱚᱨ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱡᱤᱥᱩ ᱢᱟᱨᱟᱝ, ᱡᱟᱭ ᱢᱟᱹᱥᱤ ᱠᱤ᱾